ᱟᱵᱚ ᱫᱚ ᱥᱟᱱᱛᱟᱲ ᱠᱟᱱᱟ ᱵᱚᱱ, ᱟᱹᱰᱤ ᱨᱟᱹᱥᱠᱟᱹᱣᱟᱱ ᱡᱟᱹᱛᱤ ᱠᱟᱱᱟ ᱵᱚᱱ᱾ ᱢᱮᱱᱠᱷᱟᱱ ᱤᱧᱟᱹᱜ ᱢᱮᱫ ᱛᱮ ᱡᱟᱦᱟᱸᱧ ᱧᱮᱞᱮᱜᱼᱟ, ᱱᱩᱱᱟᱹᱜ ᱡᱟᱹᱥᱛᱤ ᱵᱚ ᱨᱟᱹᱥᱠᱟᱹᱭᱮᱜᱼᱟ, ᱱᱩᱱᱟᱹᱜ ᱡᱮ ᱟᱵᱚᱣᱟᱜ ᱠᱟᱹᱢᱤ ᱫᱚᱵᱚ ᱦᱤᱲᱤᱧ ᱪᱟᱵᱟᱭᱮᱫᱟ᱾ ᱟᱵᱚᱣᱟᱜ ᱪᱮᱫ ᱠᱟᱹᱢᱤ ᱞᱟᱹᱠᱛᱤ ᱠᱟᱱᱟ, ᱚᱱᱟ ᱠᱚᱫᱚ ᱮᱠᱫᱚᱢ ᱜᱮᱵᱚ ᱦᱤᱲᱤᱧ ᱪᱟᱵᱟ ᱟᱠᱟᱫᱟ᱾ ᱠᱤᱪᱷᱩ ᱫᱤᱱ ᱢᱟᱲᱟᱝ ᱜᱮ ᱟᱞᱮᱭᱟᱜ ᱵᱮᱪ ᱨᱮ ᱵᱤᱮᱰ ᱨᱮᱱᱟᱜ ᱠᱟᱹᱢᱤ ᱦᱚᱨᱟ, ᱵᱤᱮᱰ ᱨᱮ ᱡᱮᱢᱚᱱ ᱟᱵᱚ ᱢᱮᱛᱷᱚᱰ ᱯᱮᱯᱟᱨ ᱵᱚᱱ ᱧᱟᱢ ᱢᱟ, ᱚᱱᱟ ᱞᱟᱹᱜᱤᱫ ᱠᱟᱹᱢᱤ ᱦᱚᱨᱟ ᱮᱦᱚᱵ ᱞᱮᱱᱟ᱾ ᱢᱮᱱᱠᱷᱟᱱ ᱤᱱᱟᱹ ᱯᱚᱨᱮ ᱟᱞᱮ ᱚᱰᱚᱠ ᱯᱚᱨᱮ ᱛᱤᱱᱟᱹᱜ ᱠᱟᱛᱷᱟ ᱯᱮ ᱨᱚᱲᱮᱜᱼᱟ ᱥᱮ ᱵᱟᱯᱮ ᱨᱚᱲᱮᱜᱼᱟ, ᱱᱚᱣᱟ ᱠᱟᱛᱷᱟ ᱠᱷᱚᱵᱚᱨ ᱵᱟᱭ ᱦᱤᱡᱩᱜ ᱠᱟᱱᱟ᱾ ᱵᱟᱹᱵᱩ ᱛᱟᱠᱚᱧ ᱠᱩᱞᱤᱭᱮᱫ ᱠᱚᱣᱟ ᱡᱮ ᱱᱚᱣᱟ ᱠᱚ ᱪᱮᱫ ᱯᱮ ᱪᱤᱠᱟᱹᱭᱮᱜᱼᱟ? ᱡᱩᱫᱤ ᱵᱟᱯᱮ ᱞᱟᱲᱟᱜᱼᱟ, ᱮᱱᱠᱷᱟᱱ ᱦᱟᱸᱜ ᱵᱟᱵᱚ ᱧᱟᱢᱟ, ᱠᱷᱟᱹᱞᱤ ᱨᱟᱹᱥᱠᱟᱹ ᱛᱮᱫᱚ ᱵᱟᱭ ᱦᱩᱭᱩᱜᱼᱟ᱾ ᱮᱱᱠᱷᱟᱱ ᱟᱯᱮ ᱴᱷᱮᱱ ᱱᱚᱣᱟ ᱟᱥᱟᱧ ᱫᱚᱦᱚᱭᱟ ᱡᱮ ᱱᱚᱣᱟ ᱞᱟᱹᱜᱤᱫ ᱟᱯᱮ ᱦᱚᱸ ᱟᱹᱰᱤ ᱡᱳᱨ ᱯᱮ ᱠᱩᱨᱩᱢᱩᱴᱩᱭᱟ᱾ ᱟᱨ ᱟᱞᱮ ᱨᱮᱱ ᱥᱤᱱᱤᱭᱟᱨ ᱠᱚ ᱠᱤᱪᱷᱩ ᱰᱚᱠᱩᱢᱮᱱᱴᱥ ᱜᱮ ᱵᱟᱠᱚ ᱵᱟᱹᱜᱤᱭᱟᱫ ᱞᱮ ᱛᱟᱦᱮᱸᱫ, ᱢᱮᱱᱠᱷᱟᱱ ᱟᱞᱮ ᱫᱚ ᱠᱤᱪᱷᱩ ᱰᱚᱠᱩᱢᱮᱱᱴᱥ ᱠᱚᱞᱮ ᱡᱚᱢᱟ ᱟᱠᱟᱫᱼᱟ, ᱚᱱᱟ ᱨᱮᱱᱟᱜ ᱨᱤᱥᱤᱵᱷ ᱠᱚᱯᱤ ᱠᱚ ᱟᱞᱮ ᱴᱷᱮᱱ ᱢᱮᱱᱟᱜᱼᱟ᱾ ᱟᱫᱚ ᱚᱱᱟ ᱠᱚᱜᱮ ᱟᱞᱮ ᱞᱮ ᱪᱟᱞ ᱟᱯᱮᱭᱟ ᱟᱨ ᱟᱯᱮ ᱴᱷᱮᱱ ᱟᱥᱟ ᱞᱮ ᱫᱚᱦᱚᱭᱟ᱾ ᱮᱱᱠᱷᱟᱱ ᱢᱤᱫ ᱦᱚᱲ ᱫᱚ ᱚᱱᱟ ᱰᱚᱠᱩᱢᱮᱱᱴᱥ ᱠᱚ ᱟᱹᱜᱩᱭ ᱯᱮ, ᱚᱱᱟ ᱠᱚ ᱪᱟᱞ ᱟᱠᱚᱣᱟ᱾ ᱰᱚᱠᱩᱢᱮᱱᱴᱥ ᱡᱟᱦᱟᱸ ᱯᱷᱟᱭᱤᱞ ᱨᱮ ᱢᱮᱱᱟᱜᱼᱟ᱾ ᱛᱷᱟᱨᱰ ᱥᱮᱢ ᱨᱮᱱ ᱢᱟᱹᱭ ᱵᱟᱹᱵᱩ ᱛᱟᱠᱚ ᱱᱮᱦᱚᱨ ᱟᱠᱚᱣᱟᱹᱧ ᱡᱮ ᱥᱴᱮᱡ ᱨᱮ ᱦᱤᱡᱩᱜ ᱯᱮ, ᱟᱯᱮ ᱞᱮ ᱪᱟᱞ ᱟᱯᱮᱭᱟ᱾ ᱟᱯᱮ ᱵᱟᱨ ᱦᱚᱲ ᱦᱤᱡᱩᱜ ᱠᱟᱱᱟ ᱯᱮ, ᱞᱚᱜᱚᱱ ᱦᱤᱡᱩᱜ ᱯᱮ, ᱞᱮᱴ ᱟᱞᱚ ᱯᱮ ᱞᱮᱴ᱾ ᱨᱟᱡᱤᱵ, ᱵᱟᱨ ᱦᱚᱲ ᱵᱟᱝ ᱞᱟᱡᱟᱜ ᱠᱟᱱᱟ ᱯᱮ? ᱮ ᱵᱟᱵᱟ ᱨᱮ᱾ ᱠᱚᱲᱟ ᱠᱚ, ᱟᱨ ᱵᱟᱨ ᱦᱚᱲ᱾ ᱱᱚᱣᱟ ᱠᱚᱫᱚ ᱞᱟᱛᱟᱨ ᱨᱮᱫᱚ ᱯᱷᱟᱭᱤᱞ ᱨᱮ ᱡᱟᱦᱟᱸ ᱛᱤᱱᱟᱹᱜ ᱟᱞᱮ ᱰᱚᱠᱩᱢᱮᱱᱴ, ᱮᱯᱞᱤᱠᱮᱥᱚᱱ ᱠᱚᱞᱮ ᱡᱚᱢᱟ ᱞᱮᱜᱼᱟ, ᱚᱱᱟ ᱠᱚ ᱢᱮᱱᱟᱜᱼᱟ᱾ ᱟᱫᱚ ᱚᱱᱟ ᱢᱤᱫᱴᱤᱡ ᱟᱞᱮ ᱞᱮ ᱩᱭᱦᱟᱹᱨ ᱞᱮᱜᱼᱟ ᱡᱮ ᱚᱱᱩᱥᱴᱷᱟᱱᱤᱠ ᱵᱷᱟᱵᱽ ᱛᱮᱞᱮ ᱪᱟᱞ ᱟᱯᱮᱭᱟ᱾ ᱟᱫᱚ ᱢᱟᱲᱟᱝ ᱚᱰᱚᱠ ᱠᱟᱛᱮ ᱟᱞᱮ ᱦᱚᱸ ᱥᱚᱢᱚᱭ ᱠᱚ ᱵᱟᱝᱞᱮ ᱧᱟᱢ ᱞᱮᱫᱟ᱾ ᱮᱱᱠᱷᱟᱱ ᱛᱮᱦᱮᱧ ᱜᱮ ᱚᱱᱟ, ᱟᱨ ᱛᱮᱦᱮᱧ ᱵᱤᱫᱟᱹᱭ ᱦᱚᱸ ᱠᱟᱱᱟ, ᱮᱱᱠᱷᱟᱱ ᱛᱮᱦᱮᱧ ᱜᱮ ᱮᱢ ᱢᱟ ᱞᱟᱹᱠᱛᱤ ᱠᱟᱱᱟ᱾ ᱟᱫᱚ ᱢᱮᱛᱟᱭ ᱠᱟᱹᱱᱟᱹᱧ ᱥᱩᱠᱩᱢᱟᱨ ᱟᱨ ᱥᱚᱧᱡᱚᱭ ᱡᱮ ᱟᱞᱮ ᱯᱮ ᱦᱚᱲ ᱥᱩᱢᱩᱝ ᱫᱚ ᱵᱟᱝ ᱜᱮ, ᱟᱞᱮ ᱡᱟᱦᱟᱸ ᱛᱤᱱᱟᱹᱜ ᱞᱮ ᱚᱰᱚᱠ ᱟᱠᱟᱱᱟ, ᱡᱚᱛᱚ ᱦᱚᱲ ᱯᱟᱦᱴᱟ ᱠᱷᱚᱱ ᱛᱷᱟᱨᱰ ᱥᱮᱢ ᱨᱮᱱ ᱢᱟᱹᱭ ᱵᱟᱹᱵᱩ ᱛᱟᱠᱚ ᱞᱮ ᱪᱟᱞ ᱟᱠᱚ ᱠᱟᱱᱟ, ᱡᱮᱢᱚᱱ ᱱᱚᱣᱟ ᱠᱟᱹᱢᱤ ᱠᱚ ᱟᱠᱚ ᱞᱮᱛᱟᱲ ᱠᱚ ᱫᱚᱦᱚᱭ ᱢᱟ᱾ ᱪᱮᱛᱟᱱ ᱨᱮ ᱡᱟᱦᱟᱸ ᱯᱷᱟᱭᱤᱞ ᱯᱮ ᱧᱮᱞᱮᱜᱼᱟ, ᱚᱱᱟ ᱫᱚ ᱡᱚᱛᱚ ᱜᱤᱧ ᱩᱭᱦᱟᱹᱨ ᱟᱯᱮᱭᱟ᱾ ᱱᱚᱣᱟ ᱨᱮᱫᱚ ᱟᱞᱮ ᱠᱤᱪᱷᱩ ᱞᱮ ᱫᱩᱲᱩᱵ ᱛᱟᱦᱮᱸᱫ, ᱚᱱᱟ ᱫᱩᱲᱩᱵ ᱠᱟᱛᱷᱟ ᱠᱚᱞᱮ ᱚᱞ ᱛᱟᱦᱮᱸᱫ᱾ ᱟᱞᱮ ᱱᱚᱣᱟ ᱦᱚᱸ ᱟᱥᱟᱧ ᱫᱚᱦᱚᱭᱟ ᱡᱮ ᱱᱤᱛᱚᱜ ᱦᱚᱸ ᱟᱯᱮ ᱫᱩᱲᱩᱵ ᱯᱮ, ᱠᱚᱢ ᱥᱮ ᱠᱚᱢ ᱦᱟᱯᱛᱟ ᱨᱮ ᱢᱤᱫ ᱫᱤᱱ, ᱦᱟᱯᱛᱟ ᱨᱮ ᱵᱟᱨᱥᱤᱧ, ᱭᱟ ᱛᱚ 2 ᱦᱟᱯᱛᱟ ᱨᱮ ᱢᱤᱫ ᱫᱤᱱ ᱨᱮᱦᱚᱸ, ᱟᱨ ᱱᱚᱣᱟ ᱠᱚ ᱟᱞᱳᱪᱚᱱᱟᱭ ᱯᱮ ᱡᱮ ᱪᱮᱫ ᱞᱮᱠᱟᱛᱮ ᱱᱚᱣᱟ ᱵᱚ ᱦᱟᱥᱤᱞᱟ᱾ ᱠᱟᱨᱚᱱ ᱡᱚᱛᱚ ᱦᱚᱲ ᱫᱚ ᱢᱤᱫᱴᱟᱝ ᱡᱤᱱᱤᱥ ᱯᱟᱞᱮᱱ ᱟᱵᱚ ᱢᱟᱥᱴᱟᱨ ᱰᱤᱜᱽᱨᱤ ᱨᱮᱱ ᱯᱟᱹᱴᱷᱩᱣᱟᱹ ᱠᱚᱠᱚ ᱦᱤᱲᱤᱧᱮᱜᱼᱟ, ᱡᱮ ᱡᱩᱫᱤ ᱯᱮ ᱵᱮᱥ ᱴᱷᱤᱠ ᱯᱮ ᱩᱭᱦᱟᱹᱨ ᱞᱮᱠᱷᱟᱱ ᱯᱮ ᱵᱟᱲᱟᱭ ᱫᱟᱲᱮᱭᱟᱜᱼᱟ ᱡᱮ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱨᱮᱱ ᱥᱟᱱᱛᱟᱲᱤ ᱰᱤᱯᱟᱨᱴᱢᱮᱱᱴ ᱨᱮ ᱡᱚᱛᱚ ᱠᱷᱚᱱ ᱢᱟᱨᱟᱝ ᱫᱤᱫᱤ ᱫᱟᱫᱟ ᱫᱚ ᱱᱤᱛᱚᱜ ᱫᱚ ᱟᱯᱮ ᱠᱟᱱᱟ ᱯᱮ᱾ ᱠᱤᱪᱷᱩ ᱫᱤᱱ ᱞᱟᱦᱟ ᱫᱚ ᱟᱞᱮ ᱦᱚᱸᱞᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱟᱞᱮ ᱫᱚᱞᱮ ᱯᱟᱥ ᱟᱣᱩᱴ ᱮᱱᱟ᱾ ᱮᱱᱠᱷᱟᱱ ᱱᱤᱛᱚᱜ ᱟᱯᱮᱭᱟᱜ ᱫᱟᱭᱵᱷᱟᱨ ᱱᱚᱣᱟ ᱠᱟᱱᱟ ᱡᱮ ᱥᱟᱱᱛᱟᱲᱤ ᱞᱟᱹᱜᱤᱫ ᱛᱮ ᱡᱟᱦᱟᱸ ᱛᱤᱱᱟᱹᱜ ᱠᱟᱹᱢᱤ ᱠᱚ, ᱢᱤᱫᱴᱟᱝ ᱚᱲᱟᱜ ᱨᱮ ᱡᱟᱦᱟᱸ ᱢᱟᱨᱟᱝ ᱫᱟᱫᱟ ᱫᱤᱫᱤ ᱠᱚ ᱠᱟᱹᱢᱤᱭᱟ ᱡᱚᱛᱚ ᱦᱚᱲ ᱞᱟᱹᱜᱤᱫ, ᱚᱱᱠᱟ ᱜᱮ ᱛᱮᱦᱮᱧ ᱟᱯᱮ ᱢᱚᱱᱮ ᱯᱮ ᱡᱮ ᱱᱚᱣᱟ ᱠᱟᱹᱢᱤ ᱫᱚ ᱟᱞᱮᱭᱟᱜ ᱠᱟᱱᱟ᱾ ᱡᱟᱦᱟᱸ ᱛᱤᱥ ᱯᱮ ᱢᱚᱱᱮᱭᱟ ᱡᱮ ᱱᱚᱣᱟ ᱫᱚ ᱟᱞᱮᱭᱟᱜ ᱠᱟᱱᱟ, ᱮᱱᱠᱷᱟᱱ ᱜᱮ ᱯᱟᱞᱮᱱ ᱱᱚᱣᱟ ᱠᱚᱯᱮ ᱟᱹᱰᱤ ᱢᱚᱡᱽ ᱛᱮᱯᱮ ᱠᱟᱹᱢᱤᱭᱟ, ᱱᱚᱣᱟ ᱟᱸᱥ ᱞᱮ ᱫᱚᱦᱚᱭᱟ᱾ ᱱᱚᱣᱟ ᱥᱟᱞᱟᱜ ᱛᱮ ᱢᱟᱲᱟᱝ ᱠᱤᱪᱷᱩ ᱠᱟᱛᱷᱟ ᱠᱚᱞᱮ ᱨᱚᱲ ᱞᱮᱜᱼᱟ ᱡᱮ ᱡᱚᱠᱷᱚᱱ ᱱᱩᱠᱩ ᱱᱟᱣᱟ ᱠᱚ ᱦᱮᱡ ᱮᱱᱟ, ᱩᱱ ᱥᱚᱢᱚᱭ ᱡᱮ ᱠᱤᱪᱷᱩ ᱱᱟᱣᱟ ᱱᱟᱣᱟ ᱡᱤᱱᱤᱥ ᱠᱚᱵᱚ ᱦᱟᱛᱟᱣᱟ ᱰᱤᱯᱟᱨᱴᱢᱮᱱᱴ ᱞᱟᱹᱜᱤᱫ, ᱠᱤᱪᱷᱩ ᱰᱤᱯᱟᱨᱴᱢᱮᱱᱴᱟᱞ ᱞᱟᱭᱵᱨᱮᱨᱤ ᱡᱟᱦᱟᱸ ᱞᱮᱠᱟ, ᱠᱤᱪᱷᱩ ᱟᱨᱚ ᱥᱟᱢᱟᱱ ᱠᱚ᱾ ᱛᱚ ᱥᱚᱢᱚᱥᱥᱟ ᱠᱤᱪᱷᱩ ᱱᱚᱝᱠᱟ ᱥᱤᱨᱡᱟᱹᱣ ᱮᱱᱟ ᱟᱞᱮ ᱥᱚᱢᱚᱭ, ᱡᱟᱦᱟᱸ ᱠᱷᱟᱹᱛᱤᱨ ᱵᱟᱞᱮ ᱫᱟᱲᱮᱭᱟᱜᱼᱟ᱾ ᱟᱨ ᱡᱩᱫᱤ ᱵᱚ ᱢᱮᱱᱟ ᱥᱚᱢᱚᱥᱥᱟ ᱫᱚ ᱚᱠᱟ ᱞᱮᱠᱟ ᱛᱟᱦᱮᱸ ᱠᱟᱱᱟ, ᱟᱵᱚ ᱛᱟᱞᱟ, ᱢᱟᱱᱮ ᱟᱞᱮ ᱛᱟᱞᱟ ᱨᱮᱜᱮ ᱠᱤᱪᱷᱩ ᱱᱚᱝᱠᱟ ᱦᱩᱭᱱᱟ, ᱡᱟᱦᱟᱸ ᱠᱷᱟᱹᱛᱤᱨ ᱵᱟᱝ ᱦᱩᱭ ᱞᱮᱱᱟ᱾ ᱮᱱᱠᱷᱟᱱ ᱢᱟᱱᱮ ᱱᱚᱣᱟ ᱢᱮᱱ ᱥᱟᱱᱟᱧ ᱠᱟᱱᱟ ᱡᱮ ᱟᱵᱚ ᱟᱵᱚ ᱛᱟᱞᱟ ᱨᱮ ᱠᱤᱪᱷᱩ ᱵᱟᱝ ᱜᱟᱯᱟᱱ ᱢᱟᱱᱮ ᱵᱟᱲᱟᱭ ᱫᱟᱲᱮᱭᱟᱜ ᱠᱟᱹᱱᱟᱹᱧ᱾ ᱮᱱᱠᱷᱟᱱ ᱚᱱᱟ ᱠᱷᱟᱹᱛᱤᱨ ᱤᱧ ᱢᱮᱱᱟ ᱡᱮ ᱟᱯᱮ ᱫᱚ ᱡᱮᱢᱚᱱ ᱱᱚᱣᱟ ᱟᱞᱚᱯᱮ, ᱱᱚᱝᱠᱟ ᱟᱞᱚ ᱦᱩᱭᱩᱜ ᱢᱟ ᱟᱨ ᱵᱷᱟᱹᱜᱤ ᱛᱮᱯᱮ ᱠᱚᱨᱟᱣᱟ᱾ ᱚᱱᱟ ᱥᱟᱶᱛᱮ ᱢᱤᱫᱴᱟᱝ ᱥᱟᱢᱟᱱ ᱦᱟᱛᱟᱣ ᱠᱟᱱᱟ᱾ ᱦᱮᱞᱳ᱾ ᱡᱟᱦᱟᱸᱭ ᱠᱚ ᱛᱷᱟᱨᱰ ᱥᱮᱢ ᱨᱮᱱ ᱯᱮ ᱢᱟᱹᱭ ᱛᱟᱠᱚ ᱯᱮ ᱦᱮᱡ ᱟᱠᱟᱱᱟ, ᱟᱯᱮ ᱦᱚᱸ ᱥᱴᱮᱡ ᱥᱮᱫ ᱜᱮ ᱦᱤᱡᱩᱜ ᱯᱮ᱾ ᱵᱟᱝᱠᱷᱟᱱ ᱚᱱᱟ ᱫᱟᱫᱟ ᱫᱚ ᱪᱮᱫ ᱦᱚᱸ ᱵᱟᱠᱚ ᱢᱮᱛᱟ ᱞᱮ ᱠᱟᱱᱟ᱾ ᱯᱟᱹᱪᱷᱞᱟᱹ ᱥᱮᱫ ᱫᱩᱲᱩᱵ ᱠᱟᱱᱟ, ᱚᱱᱛᱮ ᱦᱤᱡᱩᱜ ᱯᱮ ᱫᱟᱫᱟ᱾ ᱟᱫᱚ ᱱᱚᱣᱟ ᱥᱟᱢᱟᱱ ᱦᱟᱛᱟᱣ ᱠᱟᱱᱟ, ᱱᱚᱣᱟ ᱫᱚ ᱟᱞᱮ ᱯᱟᱦᱴᱟ ᱠᱷᱚᱱ, ᱯᱞᱟᱥ ᱥᱟᱶᱛᱮ ᱱᱚᱣᱟ ᱨᱮ ᱜᱚᱲᱚ ᱠᱟᱜ ᱞᱮᱭᱟᱭ ᱟᱵᱚ head of the department doctor Ratan Hembrom. ᱱᱚᱣᱟ ᱫᱚ ᱮᱢᱚᱜᱤᱡ ᱦᱚᱸ ᱠᱟᱛᱷᱟ ᱫᱚ ᱩᱱᱤ ᱜᱮ, ᱟᱨ ᱢᱟᱱᱮ ᱦᱟᱛᱟᱣᱤᱡ ᱦᱚᱸ ᱱᱟᱜ ᱟᱡ ᱜᱮ ᱠᱟᱱᱟᱭ, ᱟᱡ ᱥᱟᱶᱛᱮ ᱡᱚᱛᱚ ᱯᱟᱹᱴᱷᱩᱣᱟᱹ ᱠᱚ᱾ ᱮᱱᱠᱷᱟᱱ ᱩᱱᱤ ᱦᱚᱸ ᱥᱴᱮᱡᱽ ᱤᱧ ᱦᱚᱦᱚᱣᱟᱭᱟ ᱡᱮ ᱟᱢ ᱦᱚᱸ ᱛᱟᱵᱚ ᱦᱤᱡᱩᱜ ᱢᱮ ᱥᱴᱮᱡᱽ ᱨᱮᱜᱮ᱾ ᱢᱟᱱᱮ ᱵᱟᱱᱟᱨ ᱯᱟᱦᱴᱟ ᱠᱟᱱ ᱜᱮᱭᱟᱢ, ᱮᱱᱠᱷᱟᱱ ᱫᱚ ᱢᱮᱱ ᱜᱮ ᱦᱩᱭᱩᱜᱼᱟ᱾ ᱦᱤᱡᱩᱜ ᱢᱮ ᱫᱮᱞᱟ᱾ ᱢᱟᱱᱮ ᱟᱢ ᱫᱚ ᱛᱟᱞᱟ ᱨᱮ ᱛᱟᱵᱚ ᱛᱤᱸᱜᱩᱱ ᱢᱮ᱾ ᱟᱢ ᱦᱚᱸ ᱯᱟᱦᱴᱟ ᱤᱭᱟᱹ ᱠᱟᱱᱟᱢ ᱟᱨ ᱪᱟᱪᱟᱞ ᱯᱟᱦᱴᱟ ᱢᱟᱱᱮ ᱦᱟᱛᱟᱣ᱾ ᱱᱤᱛᱚᱜ ᱫᱚ ᱦᱮᱰ ᱟᱜ ᱤᱭᱟᱹ ᱨᱮ ᱟᱢ ᱢᱮᱱᱟᱢᱟ᱾ ᱮᱱᱠᱷᱟᱱ ᱟᱨ ᱱᱚᱣᱟ ᱡᱟᱦᱟᱸ ᱯᱮ ᱧᱮᱞᱮᱜᱼᱟ, ᱟᱹᱰᱤ ᱦᱚᱲ ᱠᱚ ᱩᱭᱦᱟᱹᱨᱮᱫ ᱱᱚᱣᱟ ᱫᱚ ᱪᱮᱫ ᱠᱟᱱᱟ ᱢᱮᱱᱛᱮ᱾ ᱱᱚᱣᱟ ᱫᱚ ᱦᱳᱢ ᱛᱷᱤᱭᱮᱴᱟᱨ ᱠᱟᱱᱟ, ᱟᱹᱰᱤ ᱦᱚᱲ ᱠᱚ ᱵᱩᱡᱷᱟᱹᱣ ᱫᱟᱲᱮᱭᱟᱜ ᱠᱟᱱ ᱜᱮᱭᱟ᱾ ᱟᱵᱚ ᱰᱤᱯᱟᱨᱴᱢᱮᱱᱴ ᱨᱮ ᱯᱨᱚᱡᱮᱠᱴᱚᱨ ᱢᱮᱱᱟᱜᱼᱟ, ᱱᱚᱣᱟ ᱯᱟᱞᱮᱱ ᱟᱹᱰᱤ ᱦᱚᱲ ᱜᱮᱯᱮ ᱵᱟᱲᱟᱭᱟ ᱟᱨ ᱟᱹᱰᱤ ᱦᱚᱲ ᱫᱚ ᱵᱟᱯᱮ ᱵᱟᱲᱟᱭᱟ᱾ ᱟᱫᱚ ᱚᱱᱟ ᱯᱨᱚᱡᱮᱠᱴᱚᱨ ᱡᱩᱫᱤ ᱡᱟᱦᱟᱱᱟᱜ ᱯᱨᱚᱡᱮᱠᱴ ᱠᱚ ᱪᱟᱹᱞᱩᱭᱟ, ᱚᱱᱟ ᱞᱟᱹᱜᱤᱫ ᱛᱮ ᱠᱤᱪᱷᱩ ᱥᱟᱣᱩᱱᱰ ᱥᱤᱥᱴᱮᱢ ᱨᱮᱱᱟᱜ ᱫᱚᱨᱠᱟᱨ ᱢᱮᱱᱟᱜᱼᱟ᱾ ᱡᱚᱠᱷᱚᱱ ᱟᱞᱮ ᱥᱤᱱᱤᱭᱟᱨ ᱞᱮ ᱛᱟᱦᱮᱸ ᱠᱟᱱᱟ, ᱟᱹᱰᱤ ᱡᱳᱨ ᱞᱮ ᱪᱮᱥᱴᱟ ᱞᱮᱜᱼᱟ, ᱟᱹᱰᱤ, ᱟᱨ ᱜᱚᱢᱠᱮ ᱠᱚ ᱴᱮᱠᱱᱤᱠᱮᱞ ᱯᱨᱚᱵᱞᱮᱢ ᱠᱚ ᱞᱟᱹᱭᱟᱫ ᱞᱮᱭᱟ ᱡᱮ ᱦᱟᱱᱟ ᱵᱟᱹᱱᱩᱜᱼᱟ, ᱱᱚᱣᱟ ᱵᱟᱹᱱᱩᱜᱼᱟ, ᱚᱱᱟᱛᱮ ᱩᱱ ᱥᱚᱢᱚᱭ ᱫᱚ ᱵᱟᱝ ᱦᱩᱭ ᱞᱮᱱᱟ᱾ ᱟᱫᱚ ᱱᱤᱭᱟᱹ ᱫᱷᱟᱣ ᱫᱚ ᱡᱳᱨ ᱟᱠᱟᱱᱟ ᱡᱮ ᱵᱟᱝ, ᱟᱵᱚ ᱡᱟᱦᱟᱸ ᱯᱨᱚᱡᱮᱠᱴᱚᱨ ᱢᱮᱱᱟᱜᱼᱟ, ᱚᱱᱟ ᱫᱚᱵᱚ ᱪᱟᱹᱞᱩᱭ ᱜᱮᱭᱟ᱾ ᱟᱫᱚ ᱚᱱᱟ ᱨᱮᱱᱟᱜ ᱮᱠᱥᱯᱮᱨᱤᱢᱮᱱᱴ ᱫᱚ ᱦᱚᱞᱟ ᱜᱮ ᱢᱤᱫ ᱫᱷᱟᱣ ᱫᱚ ᱠᱚᱨᱟᱣ ᱟᱠᱟᱱᱟ᱾ ᱮᱱᱠᱷᱟᱱ ᱟᱥᱟᱭᱮᱫᱼᱟ ᱞᱮ ᱡᱮ ᱟᱜᱟᱢ ᱫᱤᱱ ᱨᱮ ᱟᱨ ᱯᱟᱞᱮᱱ ᱫᱚ ᱟᱸᱡᱚᱢᱮᱫᱼᱟ ᱡᱮ ᱜᱟᱯᱟ ᱜᱮ ᱱᱟᱜ ᱯᱟᱞᱮᱱ ᱢᱤᱫ ᱫᱷᱟᱣ ᱫᱚ ᱚᱱᱟ ᱧᱮᱞ ᱨᱮᱱᱟᱜ ᱟᱵᱚ ᱡᱚᱛᱚ ᱦᱚᱲ ᱫᱟᱣ ᱵᱚ ᱧᱟᱢᱟ᱾ ᱟᱫᱚ ᱚᱱᱟᱜᱮ ᱟᱞᱮ ᱯᱟᱦᱴᱟ ᱠᱷᱚᱱ ᱟᱢ ᱫᱚ ᱛᱟᱦᱮᱱ ᱢᱮ, ᱪᱟᱞ ᱟᱞᱮ ᱟᱨ ᱡᱚᱛᱚ ᱜᱮ ᱟᱛᱟᱝ ᱫᱟᱨᱟᱢ ᱟᱵᱚ ᱱᱟᱣᱟ ᱯᱟᱹᱴᱷᱩᱣᱟᱹ ᱠᱚ᱾ ᱟᱨ ᱱᱚᱣᱟ ᱵᱷᱟᱹᱜᱤ ᱴᱷᱤᱠ ᱛᱮ ᱫᱚᱦᱚ ᱨᱮᱱᱟᱜ ᱫᱟᱭᱵᱷᱟᱨ ᱫᱚ ᱡᱚᱛᱚ ᱜᱮ ᱠᱟᱱ, ᱡᱟᱦᱟᱸ ᱛᱤᱱᱟᱹᱜ ᱢᱮᱱᱟᱜ ᱯᱮ ᱡᱚᱛᱚ ᱦᱚᱲᱟᱜ ᱠᱟᱱ ᱜᱮ ᱠᱟᱱᱟ᱾ ᱚᱱᱟᱛᱮ ᱢᱟᱱᱮ, ᱦᱮᱸ? ᱦᱳᱭ᱾ ᱟᱹᱣᱲᱤ ᱟᱹᱛᱷᱟᱹᱲᱤ ᱫᱚ ᱟᱞᱚ ᱵᱚ ᱤᱭᱟᱹᱭ ᱢᱟ, ᱡᱮ ᱮᱴᱟᱜ ᱦᱚᱲᱟᱜ ᱠᱟᱱᱟ ᱢᱮᱱᱛᱮ ᱫᱚ ᱟᱞᱚ ᱵᱚ ᱢᱚᱱᱮ ᱢᱟ, ᱟᱵᱚᱣᱟᱜ ᱠᱟᱱ ᱜᱮᱭᱟ, ᱟᱵᱚ ᱞᱟᱹᱜᱤᱫ ᱠᱟᱱ ᱜᱮᱭᱟ᱾ ᱟᱨ ᱱᱚᱣᱟ ᱱᱤᱛᱚᱜ ᱫᱚ ᱟᱯᱮ ᱞᱮ ᱪᱟᱞᱟᱫ ᱯᱮᱭᱟ, ᱱᱤᱛᱚᱜ ᱫᱚ ᱱᱚᱣᱟ ᱫᱚᱦᱚ ᱨᱮᱱᱟᱜ ᱫᱟᱭᱵᱷᱟᱨ ᱫᱚ ᱟᱯᱮᱭᱟᱜ ᱠᱟᱱ ᱛᱟᱵᱚᱣᱟ᱾ ᱟᱨ ᱤᱱᱟᱹ ᱠᱚ ᱠᱟᱛᱷᱟ ᱜᱮ ᱟᱨᱚ ᱢᱤᱫ ᱫᱷᱟᱣ ᱞᱮ ᱢᱮᱱ ᱞᱮᱜᱼᱟ ᱡᱮ ᱰᱤᱯᱟᱨᱴᱢᱮᱱᱴᱟᱞ ᱞᱟᱭᱵᱨᱮᱨᱤ, ᱟᱫᱚ ᱵᱳᱭ ᱠᱚᱢᱟ ᱵᱟᱞᱮ ᱫᱟᱲᱮᱭᱟᱜᱼᱟ᱾ ᱟᱫᱚ ᱚᱱᱟ ᱥᱟᱶᱛᱮ ᱟᱹᱰᱤ ᱦᱚᱲ ᱜᱮ ᱱᱤᱛᱚᱜ ᱦᱟᱹᱵᱤᱡ ᱱᱚᱣᱟ ᱵᱟᱵᱚ ᱵᱟᱲᱟᱭᱟ ᱡᱮ ᱵᱳᱭ ᱥᱟᱞᱟᱜ ᱛᱮ, ᱠᱤᱛᱟᱹᱵ ᱥᱟᱞᱟᱜ ᱛᱮ ᱟᱨᱚ ᱠᱤᱪᱷᱩ ᱥᱟᱢᱟᱱ ᱢᱮᱱᱟᱜᱼᱟ ᱡᱟᱦᱟᱸ ᱫᱚ ᱯᱟᱲᱦᱟᱣ ᱨᱮ ᱞᱟᱹᱠᱛᱤᱜᱼᱟ᱾ ᱡᱩᱫᱤ ᱱᱮᱴ ᱯᱚᱨᱤᱠᱠᱷᱟ ᱡᱟᱦᱟᱸᱭ ᱠᱚ ᱚᱞᱮᱜᱼᱟ, ᱮᱱᱠᱷᱟᱱ ᱴᱤᱪᱤᱝ ᱮᱰ ᱢᱮᱱᱛᱮ ᱢᱤᱫᱴᱤᱡ ᱠᱟᱛᱷᱟ ᱢᱮᱱᱟᱜᱼᱟ᱾ ᱴᱤᱪᱤᱝ ᱮᱰ ᱨᱮᱫᱚ ᱡᱟᱦᱟᱸ ᱵᱷᱤᱰᱤᱭᱳ ᱯᱷᱤᱞᱢ ᱠᱟᱱᱟ, ᱰᱚᱠᱩᱢᱮᱱᱴᱟᱨᱤ ᱠᱟᱱᱟ, ᱚᱱᱟ ᱠᱚᱦᱚᱸ ᱱᱚᱣᱟ ᱨᱮᱫᱚ ᱦᱤᱡᱩᱜᱼᱟ᱾ ᱟᱫᱚ ᱚᱱᱟ ᱨᱮᱱᱟᱝ ᱜᱮ ᱠᱤᱪᱷᱩ ᱞᱮ ᱟᱹᱜᱩ ᱟᱠᱟᱫᱼᱟ᱾ ᱟᱥᱟᱭᱟᱞᱮ ᱡᱮ ᱞᱟᱭᱵᱨᱮᱨᱤ ᱦᱤᱥᱟᱹᱵ ᱛᱮ ᱚᱱᱟ ᱫᱚ ᱵᱟᱨᱭᱟ ᱟᱞᱮ ᱞᱮ ᱪᱟᱞ ᱦᱚᱴᱚ ᱠᱟᱜᱼᱟ᱾ ᱱᱚᱣᱟ ᱡᱮᱢᱚᱱ ᱟᱜᱟᱢ ᱫᱤᱱ ᱨᱮ ᱟᱨᱦᱚᱸ ᱯᱮ ᱥᱟᱸᱜᱮ ᱢᱟ, ᱚᱱᱟ ᱨᱮᱱᱟᱜ ᱟᱸᱥ ᱞᱮ ᱫᱚᱦᱚᱭᱟ᱾ ᱱᱚᱰᱮ ᱫᱚ ᱱᱟᱜ ᱵᱟᱨᱭᱟ ᱡᱤᱱᱤᱥ ᱢᱮᱱᱟᱜᱼᱟ᱾ ᱢᱤᱫᱴᱤᱡ ᱫᱚ ᱠᱤᱪᱷᱩ ᱫᱤᱱ ᱢᱟᱲᱟᱝ ᱜᱮ ᱢᱤᱫᱴᱤᱡ ᱜᱚᱢᱠᱮ ᱛᱟᱵᱚ ᱦᱮᱡ ᱞᱮᱱᱟ ᱨᱟᱸᱪᱤ ᱠᱷᱚᱱ, ᱧᱩᱛᱩᱢ ᱛᱟᱭ ᱫᱚ ᱮᱪ.ᱮᱥ. ᱜᱤᱨᱤᱫᱷᱟᱨᱤ ᱨᱟᱢ ᱜᱟᱧᱡᱩ᱾ ᱩᱱᱤ ᱢᱤᱫᱴᱤᱡ ᱠᱟᱛᱷᱟᱭ ᱨᱚᱲ ᱞᱮᱜᱼᱟ ᱡᱮ ᱞᱚᱨᱰ ᱢᱮᱠᱟᱞᱮ, ᱠᱷᱮᱭᱟᱞ ᱛᱟᱵᱮ ᱢᱮᱱᱟᱜ ᱠᱷᱟᱱ, ᱞᱚᱨᱰ ᱢᱮᱠᱟᱞᱮ, ᱩᱱᱤ ᱫᱚ ᱛᱟᱦᱮᱸ ᱠᱟᱱᱟ, ᱩᱱᱤ ᱫᱚ ᱵᱷᱟᱨᱚᱛ ᱨᱮᱱᱟᱜ ᱡᱟᱦᱟᱸ ᱥᱟᱨᱵᱷᱮ ᱠᱚ ᱢᱮᱛᱟᱜ ᱛᱟᱦᱮᱸᱫ, ᱚᱱᱟ ᱚᱠᱟ ᱞᱮᱠᱟᱭ ᱥᱚᱫᱚᱨ ᱞᱮᱜᱼᱟ, ᱚᱱᱟ ᱠᱟᱛᱷᱟ ᱜᱮ ᱢᱟᱱᱮ ᱯᱩᱨᱟᱹ ᱥᱴᱟᱰᱤ ᱠᱟᱛᱮ ᱢᱤᱫᱴᱤᱡ ᱦᱚᱲ, ᱜᱟᱹᱠᱷᱩᱲᱤ ᱛᱟᱦᱮᱸ ᱠᱟᱱᱟ ᱨᱟᱡᱤᱵ ᱫᱤᱠᱥᱤᱛ ᱢᱮᱱᱛᱮ᱾ ᱟᱫᱚ ᱨᱟᱡᱤᱵ ᱫᱤᱠᱥᱤᱛᱟᱜ 1 ᱜᱷᱚᱱᱴᱟ 45 ᱢᱤᱱᱤᱴ ᱡᱟᱦᱟᱸ ᱥᱯᱤᱪ, ᱚᱱᱟ ᱫᱚ ᱱᱮᱴ ᱨᱮᱠᱚ ᱟᱲᱟᱜ ᱞᱮᱜᱼᱟ, ᱤᱧ ᱫᱚ ᱚᱱᱟ ᱵᱟᱹᱧ ᱵᱮᱱᱟᱣ ᱟᱠᱟᱫᱼᱟ᱾ ᱟᱫᱚ ᱚᱸᱰᱮ ᱠᱷᱚᱱ ᱦᱟᱛᱟᱣ ᱠᱟᱛᱮ ᱜᱮ ᱢᱤᱫᱴᱤᱡ ᱠᱮᱥᱮᱴ ᱨᱮ ᱠᱚᱯᱤ ᱠᱟᱛᱮ ᱱᱚᱣᱟ ᱨᱮ ᱫᱚᱦᱚ ᱟᱠᱟᱱᱟ᱾ ᱟᱫᱚ ᱱᱚᱣᱟ ᱠᱚᱜᱮ, ᱱᱚᱣᱟ ᱫᱚ ᱮᱰᱩᱠᱮᱥᱚᱱᱟᱞ ᱡᱤᱱᱤᱥ ᱠᱟᱱᱟ, ᱡᱚᱛᱚ ᱦᱚᱲ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱚᱱᱟᱛᱮ ᱟᱞᱮ ᱞᱮ ᱩᱭᱦᱟᱹᱨ ᱠᱮᱜᱼᱟ ᱡᱮ ᱵᱟᱝ, ᱱᱚᱣᱟ ᱠᱚᱫᱚ ᱟᱯᱮ ᱞᱮ ᱪᱟᱞ ᱟᱯᱮᱭᱟ, ᱡᱮᱢᱚᱱ ᱟᱜᱟᱢ ᱫᱤᱱ ᱨᱮ ᱱᱚᱣᱟ ᱠᱚ ᱟᱯᱮ ᱯᱮ ᱧᱮᱞᱟ᱾ ᱚᱱᱟ ᱦᱤᱥᱟᱹᱵ ᱛᱮ ᱟᱨ ᱢᱤᱫᱴᱤᱡ ᱫᱚ ᱢᱮᱱᱟᱜᱼᱟ, ᱱᱚᱣᱟ ᱫᱚ ᱯᱤᱠᱪᱟᱨ ᱠᱟᱱᱟ, ᱡᱚᱛᱚ ᱦᱚᱲ ᱯᱮ ᱵᱟᱲᱟᱭ ᱜᱮᱭᱟ᱾ ᱢᱤᱫᱴᱤᱡ ᱫᱚ ᱢᱮᱱᱟᱜᱼᱟ ᱛᱷᱨᱤ ᱤᱰᱤᱭᱚᱴ ᱢᱮᱱᱛᱮ, ᱟᱨ ᱢᱤᱫᱴᱤᱡ ᱫᱚ ᱢᱮᱱᱟᱜᱼᱟ ᱛᱟᱨᱮ ᱡᱟᱢᱤᱱ ᱯᱟᱨ᱾ ᱛᱟᱨᱮ ᱡᱟᱢᱤᱱ ᱯᱟᱨ ᱡᱟᱦᱟᱸ ᱯᱷᱤᱞᱢ ᱠᱟᱱᱟ, ᱚᱱᱟ ᱫᱚ ᱡᱟᱦᱟᱸᱭ ᱠᱚ ᱡᱩᱫᱤ ᱯᱮ ᱧᱮᱞ ᱟᱠᱟᱫᱼᱟ, ᱮᱱᱠᱷᱟᱱ ᱡᱚᱛᱚ ᱦᱚᱲ ᱯᱮ ᱵᱟᱲᱟᱭᱟ ᱡᱮ ᱚᱱᱟ ᱫᱚ ᱢᱤᱫᱴᱤᱡ ᱠᱚᱢᱡᱳᱨ ᱜᱤᱫᱽᱨᱟᱹ ᱥᱟᱞᱟᱜ, ᱯᱟᱹᱴᱷᱩᱣᱟᱹ ᱥᱟᱞᱟᱜ ᱚᱠᱟ ᱞᱮᱠᱟ ᱵᱤᱦᱮᱵᱽ ᱦᱩᱭᱩᱜᱼᱟ, ᱢᱤᱫᱴᱤᱡ ᱢᱟᱥᱴᱟᱨ ᱚᱠᱟ ᱞᱮᱠᱟᱭ ᱵᱤᱦᱮᱵᱟ, ᱚᱱᱟ ᱨᱮᱱᱟᱜ ᱟᱫᱷᱟᱨ ᱛᱮᱜᱮ ᱚᱱᱟ ᱯᱷᱤᱞᱢ ᱵᱮᱱᱟᱣ ᱟᱠᱟᱱᱟ᱾ ᱮᱱᱠᱷᱟᱱ ᱚᱱᱟ ᱦᱚᱸ ᱢᱤᱫᱴᱮᱱ ᱫᱚ ᱪᱮᱫ ᱤᱧ ᱢᱮᱱᱟ, ᱮᱰᱩᱠᱮᱥᱚᱱᱟᱞ ᱡᱤᱱᱤᱥ ᱠᱟᱱ ᱜᱮᱭᱟ᱾ ᱮᱰᱩᱠᱮᱥᱚᱱᱟᱞ ᱨᱮᱱᱟᱜ, ᱢᱟᱱᱮ ᱮᱰᱩᱠᱮᱥᱚᱱ ᱨᱮ ᱚᱱᱟ ᱫᱚ ᱞᱟᱜᱟᱜᱼᱟ᱾ ᱟᱨ ᱟᱵᱚ ᱫᱚ ᱢᱟᱥᱴᱟᱨ ᱜᱤᱫᱽᱨᱟᱹ ᱡᱮᱦᱮᱛᱩ ᱥᱴᱩᱰᱮᱱᱴ ᱠᱟᱱᱟ ᱵᱚ, ᱮᱱᱠᱷᱟᱱ ᱢᱟᱥᱴᱟᱨ ᱪᱮᱫ ᱞᱮᱠᱟ ᱢᱤᱫᱴᱮᱱ, ᱢᱟᱱᱮ ᱞᱟᱵᱟᱲ ᱠᱷᱚᱱ ᱞᱟᱵᱟᱲ ᱜᱤᱫᱽᱨᱟᱹ ᱚᱠᱟ ᱞᱮᱠᱟᱭ ᱴᱨᱤᱴ ᱮ ᱠᱷᱟᱱ ᱩᱱᱤ ᱵᱷᱟᱹᱜᱤ ᱨᱮᱡᱟᱞᱴ ᱫᱟᱲᱮᱭᱟᱜᱼᱟ, ᱚᱱᱟ ᱨᱮᱱᱟᱜ ᱴᱮᱠᱱᱤᱠ ᱠᱚ ᱚᱱᱟ ᱯᱷᱤᱞᱢ ᱨᱮ ᱢᱮᱱᱟᱜᱼᱟ᱾ ᱮᱱᱠᱷᱟᱱ ᱚᱱᱟ ᱵᱟᱱᱟᱨ ᱜᱮ ᱟᱯᱮ ᱞᱮ ᱪᱟᱞ ᱟᱯᱮ ᱠᱟᱱᱟ᱾ ᱟᱨ ᱱᱚᱣᱟ ᱠᱚ ᱟᱥᱟᱭᱟᱹᱧ ᱟᱜᱟᱢ ᱫᱤᱱ ᱨᱮ ᱜᱚᱢᱠᱮ ᱠᱚ ᱱᱚᱣᱟ ᱯᱨᱳᱜᱨᱟᱢ ᱠᱚ ᱫᱚᱦᱚᱭᱟ ᱟᱨ ᱱᱚᱣᱟ ᱠᱚᱵᱚᱱ ᱧᱮᱞ ᱥᱟᱸᱜᱮᱭᱟ ᱡᱚᱛᱚ ᱦᱚᱲ ᱜᱮ᱾ ᱤᱧ ᱥᱩᱢᱩᱝ ᱫᱚ ᱵᱟᱝ, ᱡᱚᱛᱚ ᱦᱚᱲ ᱯᱟᱦᱴᱟ ᱠᱷᱚᱱ ᱜᱮ ᱱᱚᱣᱟ ᱦᱚᱸᱞᱮ ᱪᱟᱞ ᱮᱫᱟ᱾ ᱱᱤᱭᱟᱹ ᱠᱚ ᱠᱟᱛᱷᱟ ᱠᱚᱜᱮ ᱨᱚᱲ ᱠᱟᱛᱮ ᱤᱧᱟᱹᱜ ᱠᱟᱛᱷᱟ ᱫᱚᱧ ᱢᱩᱪᱟᱹᱫᱟ᱾ ᱟᱨ ᱢᱩᱪᱟᱹᱫ ᱨᱮ Head of the Department doctor Ratan ᱦᱮᱢᱵᱨᱚᱢᱤᱧ ᱢᱮᱛᱟᱭᱟ, ᱩᱱᱤ ᱦᱚᱸ ᱡᱮᱢᱚᱱ ᱵᱟᱨ ᱠᱟᱛᱷᱟ ᱨᱚᱲ ᱢᱟ᱾ ᱟᱨ ᱢᱤᱫ ᱠᱟᱛᱷᱟ ᱦᱤᱲᱤᱧᱮᱫ ᱛᱟᱦᱮᱸᱫ, ᱥᱟᱱᱛᱟᱲᱤ ᱛᱮ ᱢᱤᱫᱴᱤᱡ ᱪᱮᱱᱮᱞ ᱱᱚᱣᱟ ᱞᱳᱠᱟᱞ ᱨᱮ ᱚᱰᱚᱠ ᱟᱠᱟᱱᱟ, ᱱᱚᱣᱟ ᱠᱟᱛᱷᱟ ᱯᱟᱞᱮᱱ ᱟᱹᱰᱤ ᱦᱚᱲ ᱠᱚ ᱵᱟᱲᱟᱭ ᱜᱮᱭᱟ᱾ ᱪᱮᱫ ᱠᱚ ᱚᱱᱟ ᱫᱚ? MGB ᱥᱮ? MGB? MGB city channel. ᱟᱨ MGB city channel ᱨᱤᱱᱤᱡ ᱡᱟᱦᱟᱸᱭ ᱰᱟᱭᱨᱮᱠᱴᱚᱨ ᱠᱟᱱᱟᱭ, ᱩᱱᱤ ᱫᱚ ᱟᱵᱚ ᱡᱩᱣᱟᱹᱱ ᱜᱟᱶᱛᱟ ᱨᱤᱱᱤᱡ ᱡᱟᱦᱟᱸᱭ ᱥᱮᱠᱨᱮᱴᱟᱨᱤ ᱯᱨᱚᱵᱤᱨ ᱢᱩᱨᱢᱩ᱾ ᱯᱨᱚᱵᱤᱨ ᱢᱩᱨᱢᱩ, ᱯᱨᱚᱵᱤᱨ ᱢᱩᱨᱢᱩ ᱠᱟᱱᱟᱭ᱾ ᱟᱫᱚ ᱩᱱᱤ ᱥᱟᱞᱟᱜ ᱟᱥᱟᱱᱥᱳᱞ ᱨᱮ ᱦᱚᱞᱟ ᱢᱟᱦᱫᱮᱨ ᱢᱤᱫᱴᱤᱡ ᱯᱨᱳᱜᱨᱟᱢ ᱦᱩᱭᱱᱟ, ᱚᱸᱰᱮ ᱧᱮᱯᱮᱞ ᱦᱩᱭ ᱞᱮᱱᱟ᱾ ᱟᱫᱚ ᱩᱱᱤ ᱢᱮᱱᱮᱫᱼᱟ ᱡᱮ ᱟᱵᱚ ᱱᱚᱣᱟ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱨᱮ ᱢᱤᱫᱴᱤᱡ ᱯᱨᱳᱜᱨᱟᱢ ᱠᱚᱨᱟᱣ ᱥᱟᱱᱟᱭᱮ ᱠᱟᱱᱟ᱾ ᱟᱫᱚ ᱢᱮᱱᱮᱫᱼᱟ, ᱤᱧᱮ ᱢᱮᱛᱟᱫᱤᱧᱟ ᱡᱮ ᱵᱟᱝ, ᱟᱢ ᱥᱴᱩᱰᱮᱱᱴ ᱠᱚ ᱞᱟᱹᱭ ᱟᱠᱚ ᱢᱮ ᱡᱮ ᱱᱚᱝᱠᱟᱱ ᱯᱨᱳᱜᱨᱟᱢ ᱤᱧ ᱠᱚᱨᱟᱣᱟ᱾ ᱟᱨ ᱰᱮᱴ ᱫᱚ ᱱᱟᱦᱟᱜ ᱵᱟᱭ ᱞᱟᱹᱭ ᱟᱠᱟᱫᱼᱟ, ᱰᱮᱴ ᱫᱚᱭ ᱞᱟᱹᱭᱟ᱾ ᱟᱫᱚ ᱡᱚᱛᱚ ᱦᱚᱲ ᱴᱷᱮᱱ ᱜᱮ ᱟᱸᱥ ᱤᱧ ᱫᱚᱦᱚᱭᱟ ᱡᱮ ᱡᱟᱦᱟᱸ ᱛᱤᱱᱟᱹᱜ ᱱᱚᱰᱮ ᱯᱮ ᱦᱤᱡᱩᱜ ᱠᱟᱱᱟ ᱯᱟᱲᱦᱟᱜ, ᱩᱱᱠᱩ ᱢᱟ ᱴᱷᱤᱠ ᱜᱮᱭᱟ, ᱥᱩᱨ ᱥᱟᱰᱜᱮ ᱨᱮᱱ ᱡᱟᱦᱟᱸ ᱮᱴᱟᱜ ᱰᱤᱯᱟᱨᱴᱢᱮᱱᱴ ᱦᱚᱸ ᱢᱮᱱᱟᱜ ᱯᱮᱭᱟ, ᱩᱱᱠᱩ ᱠᱚ ᱠᱷᱟᱥ ᱠᱟᱨ, ᱟᱨ ᱤᱧ ᱨᱮᱱ ᱡᱟᱦᱟᱸ ᱛᱤᱱᱟᱹᱜ ᱜᱟᱛᱮ ᱠᱚ, ᱡᱮ ᱩᱱᱠᱩ ᱛᱮᱦᱮᱧ ᱱᱚᱣᱟ ᱵᱟᱲᱟᱭ ᱠᱟᱜ ᱯᱮ ᱡᱮ ᱢᱤᱫᱴᱟᱝ ᱦᱟᱸᱜ ᱱᱚᱝᱠᱟᱱ ᱯᱨᱳᱜᱨᱟᱢ ᱦᱩᱭᱩᱜᱼᱟ ᱥᱩᱨ ᱫᱤᱱ ᱨᱮᱜᱮ, ᱡᱟᱦᱟᱸ ᱫᱚ ᱴᱤᱵᱷᱤ ᱪᱮᱱᱮᱞ ᱨᱮ ᱥᱳᱜᱼᱟ᱾ ᱟᱫᱚ ᱚᱱᱟ ᱞᱟᱹᱜᱤᱫ ᱛᱮ ᱡᱚᱛᱚ ᱦᱚᱲ ᱴᱷᱮᱱ, ᱪᱮᱫ ᱤᱧ ᱢᱮᱱᱟ, ᱚᱱᱟ ᱫᱚ ᱱᱮᱣᱛᱟ ᱛᱮᱦᱮᱧ ᱨᱮᱜᱮ ᱛᱟᱦᱮᱸᱭᱮᱱᱟ᱾ ᱚᱱᱟ ᱰᱮᱴ ᱫᱚ ᱱᱟᱦᱟᱜ ᱢᱟᱹᱭ ᱵᱟᱹᱵᱩ ᱠᱚ ᱱᱚᱰᱮ ᱨᱮᱱ ᱟᱵᱚᱣᱟᱜ ᱯᱷᱳᱱ ᱱᱚᱢᱵᱚᱨ ᱠᱚ ᱢᱮᱱᱟᱜᱼᱟ, ᱟᱨ ᱡᱟᱦᱟᱸᱭ ᱠᱚᱣᱟᱜ ᱡᱩᱫᱤ ᱵᱟᱹᱱᱩᱜᱼᱟ, ᱮᱱᱠᱷᱟᱱ ᱯᱷᱳᱱ ᱱᱚᱢᱵᱚᱨ ᱠᱚ ᱵᱟᱹᱜᱤᱭᱟᱜ ᱢᱟ, ᱚᱱᱟ ᱠᱟᱛᱮ ᱠᱚ ᱡᱚᱛᱚ ᱦᱚᱲ ᱠᱚ ᱵᱟᱲᱟᱭ ᱦᱚᱪᱚ ᱵᱚᱱᱟ᱾ ᱟᱨ ᱱᱚᱰᱮ ᱢᱤᱫᱴᱤᱡ ᱯᱨᱳᱜᱨᱟᱢ ᱦᱩᱭᱩᱜᱼᱟ᱾ ᱤᱱᱟᱹ ᱠᱟᱛᱷᱟ ᱜᱮ, ᱤᱱᱟᱹ ᱠᱟᱛᱷᱟ ᱢᱮᱱ ᱠᱟᱛᱮ ᱜᱮ Head of the Department doctor Ratan Hembrom ᱱᱚᱣᱟ ᱢᱟᱭᱠᱨᱳᱯᱷᱳᱱ ᱤᱧ ᱪᱟᱞᱟᱭ ᱠᱟᱱᱟ, ᱡᱮᱢᱚᱱ ᱟᱡ ᱦᱚᱸ ᱵᱟᱨ ᱠᱟᱛᱷᱟ ᱱᱚᱣᱟᱭ ᱨᱚᱲᱟ᱾ ᱱᱚᱜᱼᱚᱭ ᱯᱟᱹᱴᱷᱩᱣᱟᱹ ᱟᱯᱮ ᱥᱟᱱᱟᱢ ᱠᱚᱴᱷᱮᱱ ᱠᱷᱚᱱ ᱚᱠᱟ ᱠᱟᱛᱷᱟᱧ ᱟᱸᱡᱚᱢ ᱠᱮᱜᱼᱟ, ᱢᱮᱱᱫᱚ ᱟᱞᱮ ᱪᱟᱞ ᱦᱚᱸᱞᱮ ᱪᱟᱞᱮᱜᱼᱟ, ᱪᱟᱞᱟᱢ ᱠᱟᱱᱟᱞᱮ ᱟᱨ ᱮᱢ ᱦᱚᱸᱢ ᱮᱢᱟᱦᱟᱞᱮ ᱠᱟᱱᱟ᱾ ᱠᱟᱛᱷᱟ ᱫᱚ ᱥᱟᱹᱨᱤ ᱜᱮᱭᱟ, ᱡᱚᱛᱷᱟᱛ ᱜᱮᱭᱟ᱾ ᱚᱱᱮ ᱡᱮ ᱚᱠᱟ ᱪᱟᱞ ᱛᱮᱭᱟᱜ ᱠᱟᱛᱷᱟ, ᱚᱱᱟ ᱫᱚ ᱤᱧ ᱮᱥᱠᱟᱨᱟᱜ ᱫᱚ ᱵᱟᱝ ᱜᱮ, ᱰᱤᱯᱟᱨᱴᱢᱮᱱᱴᱟᱜ ᱜᱮ᱾ ᱰᱤᱯᱟᱨᱴᱢᱮᱱᱴ ᱨᱮᱱ ᱥᱟᱱᱟᱢ ᱠᱟᱹᱢᱤᱭᱟᱹ ᱠᱚᱣᱟᱜ ᱜᱮ, ᱥᱟᱱᱟᱢ ᱦᱚᱲᱟᱜ ᱠᱟᱹᱨᱫᱷᱟᱹᱱᱤ ᱛᱮᱜᱮ ᱚᱱᱟ ᱫᱚ ᱦᱩᱭᱟ᱾ ᱟᱨ ᱟᱵᱚ ᱰᱤᱯᱟᱨᱴᱢᱮᱱᱴ ᱨᱮ ᱢᱮᱱᱫᱚ ᱱᱚᱰᱮ ᱚᱱᱠᱟ ᱫᱚ ᱟᱭᱢᱟ ᱜᱚᱴᱟᱝ ᱢᱟᱱᱮ ᱯᱨᱚᱵᱷᱤᱡᱚᱱ ᱢᱟ ᱛᱟᱦᱮᱸ ᱠᱟᱱ ᱜᱮᱭᱟ, ᱢᱮᱱᱠᱷᱟᱱ ᱚᱱᱟ ᱠᱚ ᱤᱫᱤ ᱠᱟᱛᱮ ᱞᱟᱦᱟᱛᱮ ᱢᱮᱱᱫᱚ ᱦᱮᱰ ᱚᱱᱟ ᱪᱮᱛᱟᱱ ᱪᱮᱛᱟᱱ ᱨᱮ ᱵᱷᱟᱜᱮ ᱴᱷᱤᱠ ᱵᱟᱭ ᱢᱮᱫ ᱞᱩᱛᱩᱨᱟᱜ ᱛᱮ ᱥᱮ ᱪᱮᱫ ᱞᱮᱠᱟᱛᱮ ᱱᱚᱰᱮ ᱟᱵᱚ ᱢᱤᱭᱩᱡᱤᱠᱟᱞ ᱤᱱᱥᱴᱨᱩᱢᱮᱱᱴ ᱦᱩᱱᱟᱹᱝ ᱟᱨᱦᱚᱸ ᱟᱹᱰᱤ ᱵᱟᱹᱲᱛᱤ ᱵᱚᱱ ᱧᱟᱢ ᱠᱮᱭᱟ᱾ ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨ ᱜᱮ ᱪᱚᱝ ᱱᱟᱜ, ᱢᱮᱱᱫᱚ ᱨᱟᱡᱽᱡᱚ ᱥᱚᱨᱠᱟᱨᱟᱜ ᱜᱮ ᱛᱟᱦᱮᱸᱭᱟ, ᱚᱱᱟ ᱫᱚ 50,000 ᱴᱟᱠᱟ ᱢᱤᱭᱩᱡᱤᱠᱟᱞ ᱯᱟᱦᱴᱟ ᱥᱮᱱ ᱛᱮ ᱛᱟᱦᱮᱸ ᱠᱟᱱᱟ, ᱢᱮᱱᱠᱷᱟᱱ ᱚᱱᱟ ᱟᱵᱚ ᱵᱚᱱ ᱯᱩᱪᱩᱡ ᱠᱮᱭᱟ᱾ ᱤᱱᱟᱹ ᱥᱩᱢᱩᱝ ᱫᱚ ᱵᱟᱝ, ᱱᱚᱰᱮ ᱰᱤᱯᱟᱨᱴᱢᱮᱱᱴ ᱨᱮ ᱛᱩᱢᱫᱟᱜ, ᱴᱟᱢᱟᱠ, ᱨᱮᱜᱽᱲᱟ ᱮᱢᱟᱱ ᱠᱚ ᱵᱟᱠᱷᱨᱟ ᱛᱮ 25,000 ᱥᱮᱝᱥᱚᱱ ᱞᱮᱱ ᱛᱟᱦᱮᱸᱫ᱾ ᱰᱤᱢᱟᱱᱰ ᱫᱚ 50,000 ᱫᱚᱦᱚ ᱞᱮᱱᱟ, ᱟᱨ ᱚᱱᱟ ᱫᱚ 25,000 ᱠᱚ ᱮᱢ ᱞᱮᱭᱟ, ᱢᱮᱱᱠᱷᱟᱱ ᱚᱱᱟ ᱦᱚᱸ ᱴᱷᱤᱠ ᱢᱚᱛᱚ ᱵᱟᱝ ᱵᱚᱱ ᱦᱟᱛᱟᱣ ᱫᱟᱲᱮᱭᱟᱜᱼᱟ᱾ ᱚᱱᱟ ᱵᱷᱤᱛᱨᱤ ᱨᱮ ᱠᱮᱵᱚᱞ 12,500 ᱴᱟᱠᱟ ᱜᱮᱵᱚᱱ ᱦᱟᱛᱟᱣ ᱜᱟᱱ ᱞᱮᱭᱟ᱾ ᱟᱫᱚ ᱚᱱᱠᱟ ᱞᱮᱠᱟᱛᱮ ᱢᱮᱱᱫᱚ ᱟᱵᱚ ᱡᱚᱛᱚ ᱠᱚᱣᱟᱜ ᱜᱮ ᱜᱚᱲᱚ ᱜᱚᱯᱚᱲᱚ ᱢᱟ ᱞᱟᱹᱠᱛᱤ ᱠᱟᱱ ᱜᱮᱭᱟ᱾ ᱟᱫᱚ ᱱᱚᱣᱟ ᱰᱤᱯᱟᱨᱴᱢᱮᱱᱴ ᱨᱮ ᱯᱨᱚᱡᱮᱠᱴᱟᱨ ᱠᱚ ᱮᱢ ᱟᱠᱟᱫᱼᱟ, ᱡᱚᱠᱷᱚᱱ ᱰᱤᱯᱟᱨᱴᱢᱮᱱᱴ ᱠᱷᱩᱞᱟᱹᱣ ᱚᱠᱛᱚ ᱨᱮᱜᱮ᱾ ᱠᱚᱢᱯᱤᱭᱩᱴᱟᱨ ᱠᱮᱵᱚᱞ ᱢᱤᱫ ᱥᱮᱴ ᱜᱮ ᱢᱮᱱᱟᱜᱼᱟ, ᱟᱸᱡᱚᱢ ᱛᱮᱢᱟ ᱵᱟᱨ ᱥᱮᱴ ᱛᱟᱦᱮᱸ ᱠᱟᱱᱟ, ᱢᱮᱱᱠᱷᱟᱱ ᱛᱟᱭᱚᱢ ᱠᱷᱚᱡᱽ ᱠᱷᱚᱵᱚᱨ ᱞᱤᱧ ᱦᱟᱛᱟᱣ ᱠᱮᱜᱼᱟ, ᱵᱟᱝᱢᱟ ᱢᱤᱫ ᱥᱮᱴ ᱜᱮ ᱢᱮᱱᱟᱜᱼᱟ ᱢᱮᱱᱛᱮ᱾ ᱢᱮᱱᱠᱷᱟᱱ ᱚᱸᱰᱮ ᱤᱱᱟᱹ ᱵᱮᱲᱟ ᱨᱮ ᱠᱟᱛᱷᱟ ᱨᱟᱠᱟᱵ ᱞᱮᱱᱟ ᱡᱮ ᱟᱯᱮ ᱪᱮᱫ ᱠᱷᱟᱹᱛᱤᱨ ᱯᱮ ᱞᱟᱹᱠᱛᱤᱜ ᱠᱟᱱᱟ ᱟᱨᱦᱚᱸ ᱥᱮᱴ ᱫᱚ? ᱟᱫᱚ ᱤᱱᱟᱹ ᱵᱮᱲᱟ ᱨᱮ ᱚᱱᱠᱟ ᱢᱟ ᱡᱟᱦᱟᱱᱟᱜ ᱠᱟᱹᱢᱤ ᱠᱚ ᱚᱱᱠᱟ ᱵᱟᱝ ᱮᱦᱚᱵ ᱞᱮᱱ ᱛᱟᱦᱮᱸᱭᱟ᱾ ᱦᱟᱯᱮᱱ ᱫᱤᱱ ᱨᱮᱫᱚ ᱦᱚᱭᱛᱳ ᱟᱹᱰᱤ ᱜᱚᱴᱟᱝ ᱯᱨᱚᱡᱮᱠᱴ ᱮᱢᱟᱱ ᱠᱚ ᱵᱟᱠᱷᱨᱟ ᱛᱮ UGC ᱨᱮ ᱵᱷᱮᱡᱟ ᱦᱩᱭ ᱟᱠᱟᱱᱟ᱾ ᱚᱱᱟ ᱠᱚ ᱥᱮᱴᱮᱨ ᱞᱮᱱᱠᱷᱟᱱ ᱫᱚ ᱭᱟ ᱛᱚ ᱚᱱᱛᱮᱱᱟᱜ ᱯᱷᱚᱱᱰ, ᱡᱟᱦᱟᱸ ᱯᱷᱚᱱᱰ ᱠᱷᱚᱱ ᱜᱮ, ᱢᱮᱱᱠᱷᱟᱱ ᱫᱚ ᱠᱟᱹᱢᱤ ᱠᱚ ᱱᱟᱦᱟᱜ ᱟᱹᱰᱤ ᱜᱚᱴᱟᱝ ᱦᱩᱭ ᱫᱟᱲᱮᱭᱟᱜᱼᱟ, ᱥᱚᱢᱵᱷᱚᱵᱚᱱᱟ ᱢᱮᱱᱟᱜᱼᱟ᱾ ᱟᱫᱚ ᱱᱤᱛ ᱵᱚᱨᱛᱚᱢᱟᱱ ᱨᱮ ᱱᱚᱰᱮ ᱰᱤᱯᱟᱨᱴᱢᱮᱱᱴ ᱨᱮ ᱡᱚᱠᱷᱚᱱ ᱯᱨᱚᱡᱮᱠᱴᱟᱨ ᱠᱚ ᱮᱢ ᱜᱤᱰᱤ ᱠᱟᱜᱼᱟ, ᱢᱮᱱᱠᱷᱟᱱ ᱚᱱᱟ ᱨᱮᱱᱟᱜ ᱵᱮᱵᱷᱟᱨ ᱢᱟ ᱵᱟᱝ ᱦᱩᱭᱩᱜ ᱠᱟᱱ ᱜᱮ ᱛᱟᱦᱮᱸᱫ᱾ ᱟᱫᱚ ᱚᱱᱟ ᱵᱮᱵᱷᱟᱨ ᱞᱟᱹᱜᱤᱫ ᱛᱮ ᱡᱟᱦᱟᱸ ᱯᱟᱱᱛᱷᱟ ᱦᱚᱨᱟ ᱥᱟᱵᱚᱜ ᱠᱟᱱ ᱛᱟᱦᱮᱸᱫ, ᱚᱱᱟ ᱨᱮᱦᱚᱸ ᱠᱤᱪᱷᱩ ᱫᱚ ᱮᱴᱠᱮᱴᱚᱬᱮ ᱥᱮᱴᱮᱨᱮᱱᱟ᱾ ᱮᱱᱛᱮ ᱨᱮᱦᱚᱸ ᱢᱮᱱᱫᱚ ᱚᱱᱟ ᱯᱟᱱᱛᱷᱟ ᱦᱚᱨᱟ ᱡᱟᱛᱮ ᱠᱩᱨᱩᱢᱩᱴᱩ ᱛᱮ, ᱡᱚᱛᱚ ᱦᱚᱲᱟᱜ ᱠᱩᱨᱩᱢᱩᱴᱩ ᱛᱮ ᱚᱱᱟ ᱡᱮᱢᱚᱱ ᱦᱩᱭᱩᱜ ᱢᱟ ᱛᱟᱵᱚᱱ, ᱚᱱᱟ ᱵᱚᱱ ᱠᱩᱨᱩᱢᱩᱴᱩᱭᱟ ᱡᱚᱛᱚ ᱠᱚᱜᱮ᱾ ᱚᱱᱟ ᱫᱚ ᱪᱮᱫ, ᱡᱮ ᱚᱱᱟ ᱯᱨᱚᱡᱮᱠᱴᱟᱨ ᱫᱚ ᱪᱮᱫ ᱠᱟᱹᱢᱤᱭᱟᱭ? ᱟᱵᱚ ᱱᱚᱰᱮ ᱴᱤᱪᱤᱝ ᱢᱮᱱᱫᱚ ᱮᱰ, ᱚᱱᱟ ᱴᱤᱪᱤᱝ ᱮᱰ ᱨᱮ ᱯᱨᱚᱡᱮᱠᱴᱟᱨ ᱢᱤᱫᱴᱟᱝ ᱟᱹᱰᱤ ᱟᱹᱰᱤ ᱢᱟᱨᱟᱝ ᱜᱚᱲᱚ ᱮᱱᱮᱢ ᱠᱟᱱᱟ᱾ ᱟᱯᱮ ᱯᱟᱹᱴᱷᱩᱣᱟᱹ ᱠᱚ ᱦᱚᱭᱛᱳ ᱛᱤᱱᱟᱹᱜ ᱯᱮ ᱵᱟᱲᱟᱭ ᱪᱚᱝ ᱵᱟᱝ ᱪᱚᱝ, ᱢᱮᱱᱠᱷᱟᱱ ᱡᱚᱠᱷᱚᱱ ᱜᱮ ᱦᱟᱸᱰᱮ ᱱᱟᱰᱮ ᱱᱚᱜᱼᱚᱭ ᱥᱮᱢᱤᱱᱟᱨ ᱨᱮ, ᱣᱟᱨᱠᱥᱚᱯ ᱨᱮ ᱥᱮ ᱮᱴᱟᱜ ᱚᱱᱠᱟᱱ ᱯᱟᱹᱨᱥᱤ ᱥᱟᱶᱦᱮᱫ ᱥᱚᱵᱷᱟ ᱠᱚᱨᱮ ᱪᱟᱞᱟᱣ ᱦᱩᱭᱩᱜ ᱠᱟᱱᱟ, ᱚᱱᱟ ᱠᱚᱨᱮ ᱚᱠᱟ ᱫᱚ ᱯᱟᱣᱟᱨ ᱯᱚᱭᱮᱱᱴ ᱛᱮ ᱚᱸᱰᱮ ᱟᱹᱰᱤ ᱱᱟᱯᱟᱭ ᱠᱚ ᱞᱟᱹᱭ ᱥᱚᱫᱚᱨ ᱮᱫᱟ᱾ ᱟᱨ ᱚᱱᱟ ᱠᱚᱨᱮ ᱡᱚᱠᱷᱚᱱ ᱟᱞᱮ ᱠᱚᱞᱮ ᱪᱟᱞᱟᱜ ᱠᱟᱱᱟ, ᱚᱱᱟ ᱠᱚᱨᱮ ᱟᱞᱮ ᱦᱚᱸ ᱟᱹᱰᱤ ᱠᱷᱟᱴᱚ ᱞᱮ ᱵᱩᱡᱷᱟᱹᱣᱮᱫᱼᱟ᱾ ᱯᱨᱚᱡᱮᱠᱴᱟᱨ ᱢᱟ ᱢᱮᱱᱟᱜ ᱜᱮᱭᱟ, ᱢᱮᱱᱠᱷᱟᱱ ᱚᱱᱟ ᱯᱨᱚᱡᱮᱠᱴᱟᱨ ᱪᱟᱞᱟᱣ ᱞᱟᱹᱜᱤᱫ ᱦᱚᱲ ᱵᱟᱹᱱᱩᱜ ᱠᱚᱣᱟ᱾ ᱟᱫᱚ ᱚᱱᱟ ᱢᱮᱱᱛᱮ ᱯᱨᱚᱡᱮᱠᱴᱟᱨ ᱡᱮᱢᱚᱱ ᱪᱟᱞᱟᱣ ᱢᱟ, ᱪᱟᱞᱟᱣ ᱜᱟᱱᱚᱜ ᱢᱟ, ᱚᱱᱠᱟ ᱟᱵᱚ ᱵᱚᱱ ᱨᱤᱠᱟᱹᱭᱟ᱾ ᱟᱨ ᱚᱱᱟ ᱵᱟᱠᱷᱨᱟ ᱛᱮ ᱟᱞᱮ ᱦᱚᱸᱞᱮ ᱪᱮᱥᱴᱟᱭᱟ, ᱡᱟᱛᱮ ᱞᱚᱜᱚᱱ ᱛᱮ ᱞᱚᱜᱚᱱ ᱚᱱᱟ ᱨᱮᱱᱟᱜ ᱯᱷᱚᱞᱟᱯᱷᱚᱞ ᱟᱵᱚ ᱵᱚᱱ ᱧᱟᱢ ᱢᱟ᱾ ᱟᱫᱚ ᱚᱱᱠᱟ ᱞᱮᱠᱟᱛᱮ ᱱᱚᱜᱼᱚᱭ ᱡᱟᱦᱟᱸ ᱦᱳᱢ ᱛᱷᱤᱭᱮᱴᱟᱨ ᱦᱟᱛᱟᱣ ᱠᱟᱱᱟ, ᱱᱚᱣᱟ ᱫᱚ ᱚᱱᱟ ᱯᱨᱚᱡᱮᱠᱴᱟᱨ ᱨᱮᱱᱟᱜ ᱢᱮᱱᱫᱚ ᱥᱟᱶᱛᱮᱭᱟᱜ ᱡᱤᱱᱤᱥ ᱠᱟᱱ ᱜᱮᱭᱟ᱾ ᱚᱸᱰᱮ ᱯᱨᱚᱡᱮᱠᱴᱟᱨ ᱨᱮᱫᱚᱭ ᱨᱤᱯᱷᱞᱮᱠᱥᱚᱱᱟ, ᱢᱮᱱᱠᱷᱟᱱ ᱥᱟᱣᱩᱱᱰ ᱥᱤᱥᱴᱮᱢ ᱚᱸᱰᱮ ᱫᱚ ᱵᱟᱝ ᱟᱸᱡᱚᱢᱚᱜᱼᱟ᱾ ᱚᱸᱰᱮ ᱫᱚ ᱠᱮᱵᱚᱞ ᱯᱷᱞᱟᱥ ᱟᱭ᱾ ᱟᱫᱚ ᱚᱱᱟᱛᱮ ᱥᱟᱣᱩᱱᱰ ᱥᱤᱥᱴᱮᱢ ᱟᱸᱡᱚᱢ ᱞᱟᱹᱜᱤᱫ ᱛᱮᱫᱚ ᱦᱳᱢ ᱛᱷᱤᱭᱮᱴᱟᱨ ᱟᱹᱰᱤ ᱜᱮ ᱞᱟᱹᱠᱛᱤ ᱛᱟᱦᱮᱸ ᱠᱟᱱᱟ᱾ ᱟᱫᱚ ᱱᱚᱜᱼᱚᱭ ᱰᱤᱯᱟᱨᱴᱢᱮᱱᱴ ᱤᱱᱠᱟᱹ ᱛᱮᱜᱮ ᱠᱟᱛᱷᱟ ᱫᱚ ᱱᱚᱜᱼᱚᱭ 4 ᱥᱮᱨᱢᱟ ᱜᱟᱱ ᱦᱩᱭᱮᱱᱟ᱾ 4 ᱥᱮᱨᱢᱟ ᱛᱮᱦᱚᱸ ᱡᱚᱠᱷᱚᱱ ᱧᱮᱞᱚᱜᱚᱜ ᱠᱟᱱᱟ ᱡᱮ ᱚᱱᱟ ᱫᱚᱦᱚ ᱫᱚᱦᱚ ᱛᱮ ᱢᱟᱨᱮ ᱪᱟᱵᱟᱜ ᱠᱟᱱᱟ, ᱟᱫᱚ ᱚᱱᱟᱛᱮ ᱚᱱᱟ ᱨᱮᱱᱟᱜ ᱡᱟᱦᱟᱸ ᱞᱚᱛᱚᱱ ᱥᱮ ᱞᱟᱹᱠᱛᱤᱭᱟᱱᱟᱜ, ᱚᱱᱟ ᱟᱹᱰᱤ ᱞᱮᱠᱟᱛᱮ ᱠᱩᱨᱩᱢᱩᱴᱩ ᱦᱩᱭᱮᱱᱟ᱾ ᱟᱨ ᱚᱱᱟᱨᱮ ᱱᱩᱠᱩ ᱡᱟᱦᱟᱸᱭ ᱠᱚ ᱦᱚᱭᱛᱳ ᱱᱚᱰᱮ ᱠᱷᱚᱱ ᱠᱚ ᱵᱤᱫᱟᱹᱭ ᱪᱟᱞᱟᱜ ᱠᱟᱱ, ᱩᱱᱠᱩᱣᱟᱜ ᱦᱚᱸ ᱜᱚᱲᱚ ᱮᱱᱮᱢ ᱛᱟᱦᱮᱸᱭᱮᱱᱟ᱾ ᱚᱱᱟᱛᱮ ᱚᱱᱟ ᱵᱟᱠᱷᱨᱟ ᱛᱮ ᱤᱧ ᱩᱱᱠᱩ ᱠᱚᱦᱚᱸ ᱟᱹᱰᱤ ᱟᱹᱰᱤᱧ ᱥᱟᱨᱦᱟᱣ ᱠᱚᱣᱟ᱾ ᱵᱟᱝᱢᱟ ᱦᱚᱭᱛᱳ ᱚᱱᱟ ᱚᱠᱟ ᱟᱠᱚᱴ ᱫᱟᱨᱟᱢ ᱥᱮ ᱴᱷᱟᱠᱮᱫ ᱫᱟᱨᱟᱢ ᱛᱟᱦᱮᱸ ᱠᱟᱱᱟ, ᱚᱠᱟ ᱴᱷᱟᱠᱮᱫ ᱫᱟᱨᱟᱢ ᱨᱮ ᱩᱱᱠᱩ ᱦᱚᱸ ᱜᱚᱲᱚ ᱠᱚ ᱮᱢ ᱠᱮᱜᱼᱟ, ᱚᱱᱟᱛᱮ ᱟᱹᱰᱤ ᱟᱹᱰᱤ ᱥᱟᱨᱦᱟᱣ᱾ ᱟᱫᱚ ᱮᱱᱠᱷᱟᱱ ᱢᱟ ᱱᱚᱜᱼᱚᱭ ᱚᱠᱟ ᱦᱚᱭᱛᱳ ᱟᱯᱮ ᱠᱚ ᱫᱟᱨᱟᱭ ᱛᱮ ᱥᱮ ᱟᱞᱮ ᱵᱤᱵᱷᱟᱜᱽ ᱯᱟᱦᱴᱟ ᱥᱮᱱ ᱛᱮ ᱡᱟᱦᱟᱸ ᱵᱤᱵᱷᱟᱜᱽ ᱵᱚᱱ ᱪᱟᱞ ᱟᱫᱮᱭᱟ, ᱚᱱᱟ ᱟᱵᱚ ᱢᱮᱱᱫᱚ ᱜᱟᱯᱟ ᱫᱚ ᱦᱩᱱᱟᱹᱝ ᱚᱱᱠᱟ ᱫᱚ ᱟᱯᱮ ᱠᱚ ᱞᱟᱹᱜᱤᱫ ᱛᱮᱫᱚ ᱡᱤᱨᱟᱹᱜ ᱫᱤᱱ ᱠᱟᱱᱟ, ᱢᱮᱱᱠᱷᱟᱱ ᱫᱚ ᱯᱟᱲᱦᱟᱣ ᱨᱮᱫᱚ ᱫᱚ ᱡᱤᱨᱟᱹᱣ ᱫᱚ ᱵᱟᱹᱱᱩᱜ ᱟᱱᱟ᱾ ᱟᱫᱚ ᱚᱱᱟ ᱢᱮᱱᱛᱮ ᱜᱟᱯᱟ ᱫᱚ ᱡᱩᱫᱤᱭᱳ ᱚᱱᱠᱟ ᱵᱟᱝ ᱵᱚᱱ ᱠᱞᱟᱥᱟ, ᱮᱱᱠᱷᱟᱱ ᱫᱚ ᱱᱚᱜᱼᱚᱭ ᱚᱠᱟ ᱵᱚᱱ ᱧᱟᱢ ᱠᱮᱜᱼᱟ, ᱚᱱᱟ ᱧᱟᱢᱟᱜ ᱜᱮ ᱢᱮᱱᱫᱚ ᱠᱟᱹᱢᱤ ᱛᱮ ᱥᱟᱱᱟᱢ ᱠᱚ ᱥᱟᱢᱟᱝ ᱨᱮ ᱚᱱᱟ ᱵᱚᱱ ᱵᱮᱵᱷᱟᱨ ᱵᱤᱰᱟᱹᱣᱟ᱾ ᱛᱤᱱᱟᱹᱜ ᱜᱟᱱᱚᱜᱼᱟ ᱥᱮ ᱵᱟᱝ, ᱚᱠᱟ ᱞᱮᱠᱟ ᱜᱟᱱᱚᱜᱼᱟ, ᱚᱱᱟ ᱟᱵᱚ ᱵᱚᱱ ᱡᱚᱦᱟᱣ ᱜᱮᱞᱟᱭᱟ᱾ ᱟᱫᱚ ᱮᱱᱠᱷᱟᱱ ᱢᱟ ᱜᱟᱯᱟ ᱥᱟᱱᱟᱢ ᱠᱚᱜᱮ, ᱢᱟᱨᱮᱱ ᱠᱚ, ᱱᱟᱣᱟᱱ ᱠᱚ, ᱥᱮ ᱯᱷᱟᱥᱴ, ᱛᱷᱟᱨᱰ, ᱟᱨ ᱡᱟᱦᱟᱸᱭ ᱱᱚᱰᱮ ᱠᱷᱚᱱ ᱠᱚ ᱚᱰᱚᱠ ᱪᱟᱞᱟᱜ ᱠᱟᱱ, ᱩᱱᱠᱩ ᱠᱚᱦᱚᱸ ᱢᱮᱱᱫᱚ ᱜᱟᱯᱟ ᱫᱤᱱ ᱱᱚᱰᱮ ᱛᱟᱺᱜᱤ ᱠᱟᱛᱮ ᱟᱨ ᱥᱟᱨᱮᱡ ᱵᱟᱨᱮᱡ ᱡᱟᱜᱮ ᱢᱮᱱᱟᱜᱼᱟ, ᱚᱱᱟ ᱠᱚ ᱟᱹᱲᱛᱤ ᱠᱟᱛᱮ ᱥᱮ ᱠᱩᱲᱟᱹᱣ ᱟᱱᱴᱟᱣ ᱠᱟᱛᱮ ᱟᱹᱰᱤ ᱰᱷᱮᱨ ᱢᱟ ᱵᱟᱝ ᱥᱚᱢᱵᱷᱚᱵᱚᱜᱼᱟ᱾ ᱱᱚᱜᱼᱚᱭ ᱡᱮ ᱚᱠᱟ ᱫᱤᱠᱥᱤᱛᱟᱭ ᱞᱟᱹᱭ ᱠᱮᱜᱼᱟ, ᱚᱱᱟ ᱫᱚ ᱢᱤᱫ ᱫᱤᱱ ᱤᱧ ᱢᱮᱰᱟᱢᱟᱜ ᱰᱮᱨᱟ ᱵᱟᱥᱟ ᱨᱤᱧ ᱧᱮᱞ ᱠᱮᱜᱼᱟ, ᱥᱟᱹᱨᱤᱜᱮ ᱟᱹᱰᱤ ᱛᱮᱫ ᱜᱮ ᱚᱱᱟ ᱫᱚ ᱯᱨᱮᱨᱱᱟ ᱥᱮ ᱩᱥᱠᱟᱹᱣ ᱟᱱᱟᱜ ᱠᱟᱱᱟ᱾ ᱟᱫᱚ ᱚᱱᱟᱛᱮ ᱯᱩᱭᱞᱩ ᱨᱮᱫᱚ ᱦᱚᱭᱛᱳ 1 ᱜᱷᱚᱱᱴᱟ 10 ᱢᱤᱱᱤᱴ ᱥᱮ 1.5 ᱜᱷᱚᱱᱴᱟ ᱡᱟᱦᱟᱸ ᱠᱟᱱᱟ, ᱚᱱᱟ ᱵᱚᱱ ᱧᱮᱞᱟ, ᱟᱨ ᱵᱟᱝᱠᱷᱟᱱ ᱡᱟᱦᱟᱸ ᱜᱮ ᱱᱟᱦᱟᱜ ᱢᱤᱫᱴᱟᱝ ᱵᱚᱱ ᱧᱮᱞᱟ ᱡᱮ ᱚᱱᱟᱨᱮ ᱥᱟᱹᱨᱤᱜᱮ ᱪᱮᱫ ᱮᱢ ᱢᱮᱱᱟᱜᱼᱟ, ᱚᱸᱰᱮ ᱫᱚ ᱥᱤᱠᱷᱱᱟᱹᱛ ᱱᱤᱭᱮ ᱮᱢ ᱢᱮᱱᱟᱜᱼᱟ᱾ ᱟᱫᱚ ᱚᱱᱟᱛᱮ ᱚᱱᱟ ᱠᱚ ᱥᱟᱱᱟᱢ ᱧᱮᱞ ᱥᱟᱢᱟᱝ ᱞᱟᱹᱜᱤᱫ ᱛᱮ ᱜᱟᱯᱟ ᱥᱟᱱᱟᱢ ᱠᱚᱯᱮ ᱥᱮᱴᱮᱨᱚᱜ ᱛᱟᱵᱚᱱᱟ᱾ ᱟᱨ ᱚᱠᱛᱚ ᱡᱟᱹᱱᱤ ᱜᱮ ᱮᱠᱫᱚᱢ 11ᱴᱟ ᱨᱮᱜᱮ ᱯᱮ ᱥᱮᱴᱮᱨᱚᱜ ᱛᱟᱵᱚᱱᱟ᱾ ᱴᱷᱤᱠ ᱜᱮᱭᱟ, ᱮᱱᱠᱷᱟᱱ ᱫᱚ ᱢᱟ ᱱᱤᱭᱟᱹ ᱠᱚ ᱨᱚᱲ ᱵᱟᱲᱟ ᱠᱟᱛᱮ ᱜᱮ ᱟᱫᱚ ᱢᱩᱪᱟᱹᱫ ᱨᱮ ᱟᱨᱚ ᱥᱟᱱᱟᱢ ᱠᱚᱧ ᱛᱷᱩᱢ ᱟᱯᱮ ᱠᱟᱱᱟ᱾